456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱥᱤᱸᱜᱮ ᱢᱟᱦᱟ, ᱟᱸᱜᱷᱟᱲ ᱵᱚᱸᱜᱟ ᱨᱮᱭᱟᱜ 3 ᱢᱟᱹᱦᱤᱛ᱾ ᱛᱮᱦᱮᱧ ᱟᱠᱷᱲᱟ ᱫᱚ ᱮᱛᱚᱦᱚᱵᱚᱜ ᱠᱟᱱᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ ᱛᱮ᱾ ᱥᱮᱨᱮᱧ ᱨᱮᱫᱚ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ᱾ ᱠᱷᱚᱵᱚᱨ ᱯᱟᱲᱦᱟᱜ ᱤᱧ ᱵᱷᱟᱜᱚᱵᱚᱛ ᱵᱟᱥᱠᱮ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱦᱚᱞᱟᱱᱚᱜ ᱵᱟᱨᱟᱱᱟᱥᱤ ᱨᱮ ᱠᱟᱥᱤ ᱛᱟᱢᱤᱞ ᱥᱚᱝᱜᱚᱢ ᱮ ᱩᱰᱟᱹᱣ ᱥᱟᱹᱜᱩᱱ ᱟᱠᱟᱫᱟᱭ᱾ ᱱᱚᱣᱟ ᱥᱟᱯᱲᱟᱣ ᱟᱠᱷᱲᱟ ᱨᱮ ᱥᱮᱞᱮᱫ ᱞᱮᱠᱟᱛᱮ ᱥᱮᱴᱮᱨ ᱠᱚ ᱛᱟᱦᱮᱸ ᱠᱟᱱᱟ ᱩᱛᱛᱚᱨ ᱯᱨᱚᱫᱮᱥ ᱨᱤᱱᱤᱡ ᱯᱚᱱᱚᱛ ᱜᱚᱢᱠᱮ ᱢᱟᱱᱚᱛᱟᱱ ᱟᱱᱚᱱᱫᱤᱵᱮᱱ ᱯᱚᱴᱮᱞ, ᱢᱩᱠᱷᱭᱚ ᱢᱚᱱᱛᱨᱤ ᱢᱟᱱᱚᱛᱟᱱ ᱡᱳᱜᱤ ᱟᱫᱤᱛᱭᱚᱱᱟᱛᱷ, ᱠᱮᱱᱫᱨᱤᱭᱚ ᱢᱚᱱᱛᱨᱤ ᱢᱟᱱᱚᱛᱟᱱ ᱫᱷᱚᱨᱢᱮᱱᱫᱨᱚ ᱯᱟᱞ, ᱛᱚᱛᱛᱷᱚ ᱟᱨ ᱥᱚᱢᱯᱨᱚᱪᱟᱨ ᱢᱚᱱᱛᱨᱤ ᱢᱩᱨᱩᱜᱟᱱ ᱟᱨᱦᱚᱸ ᱮᱢᱟᱱ ᱥᱮᱴᱮᱨ ᱠᱚ ᱛᱟᱦᱮᱸ ᱠᱟᱱᱟ᱾ ᱫᱤᱥᱚᱢ ᱡᱟᱠᱟᱛ ᱨᱮ 100 ᱜᱚᱴᱟᱝ ᱛᱤᱨᱚᱱᱫᱟᱡᱤ ᱥᱮ ᱥᱟᱨ ᱛᱩᱧ ᱮᱠᱟᱰᱮᱢᱤ ᱟᱠᱷᱲᱟ ᱛᱷᱟᱯᱚᱱᱚᱜᱼᱟ ᱢᱮᱱᱛᱮ ᱛᱚᱯᱚᱥᱤᱞᱤ ᱩᱯᱚᱡᱟᱹᱛᱤ ᱰᱤᱯᱟᱨᱴ ᱢᱚᱱᱛᱨᱤ ᱢᱟᱱᱚᱛᱟᱱ ᱚᱨᱡᱩᱱ ᱢᱩᱱᱰᱟ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱦᱚᱞᱟᱱᱚᱜ ᱱᱟᱣᱟ ᱫᱤᱞᱞᱤ ᱨᱮ ᱡᱚᱱᱚᱡᱟᱛᱤ ᱪᱮᱛᱟᱱ ᱢᱤᱫ ᱥᱤᱨᱯᱷᱟᱹ ᱟᱠᱷᱲᱟ ᱨᱮ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱱᱚᱣᱟ ᱪᱷᱟᱲᱟ ᱠᱟᱛᱮ ᱥᱮᱪᱮᱫ ᱯᱚᱨᱤᱠᱟᱴᱷᱟᱢᱟ ᱠᱚᱨᱮ ᱦᱚᱸ ᱠᱟᱹᱢᱤᱭᱟᱹ ᱵᱟᱦᱟᱞᱤ ᱠᱚᱨᱮᱱᱟᱜ ᱠᱟᱛᱷᱟᱭ ᱨᱚᱲ ᱟᱠᱟᱫᱟ᱾ ᱠᱮᱱᱫᱨᱚ ᱥᱚᱨᱠᱟᱨᱟᱜ ᱵᱷᱤᱱᱟᱹ ᱵᱷᱤᱱᱟᱹ ᱯᱟᱱᱛᱷᱟ ᱠᱚᱨᱮᱱᱟᱜ ᱜᱟᱯᱟᱞᱢᱟᱨᱟᱣ ᱤᱫᱤ ᱠᱟᱛᱮ ᱢᱟᱨᱟᱝ ᱢᱚᱱᱛᱨᱤ ᱫᱚ ᱯᱚᱱᱚᱛ ᱡᱟᱠᱟᱛ ᱨᱤᱱ ᱡᱷᱚᱛᱚ ᱢᱩᱠᱷᱭᱚ ᱢᱚᱱᱛᱨᱤ ᱥᱟᱞᱟᱜ ᱫᱩᱯᱲᱩᱵ ᱮ ᱴᱷᱟᱲᱚ ᱜᱚᱴᱟ ᱟᱠᱟᱫᱟ᱾ ᱱᱚᱛᱮ ᱯᱚᱱᱚᱛ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱱᱮᱣᱛᱟᱭ ᱧᱟᱢ ᱟᱠᱟᱫᱟ ᱢᱮᱱᱛᱮ ᱱᱚᱵᱟᱱᱱᱚ ᱠᱷᱚᱵᱚᱨ ᱨᱮ ᱵᱟᱲᱟᱭ ᱧᱟᱢ ᱟᱠᱟᱱᱟ᱾ ᱱᱚᱣᱟ ᱫᱩᱯᱲᱩᱵ ᱨᱮ ᱢᱩᱠᱷᱭᱚ ᱢᱚᱱᱛᱨᱤ ᱠᱚ ᱡᱩᱫᱟᱹ ᱡᱩᱫᱟᱹ ᱫᱟᱹᱵᱤ ᱠᱟᱛᱮ ᱠᱚ ᱜᱟᱯᱟᱞᱢᱟᱨᱟᱣ ᱫᱟᱲᱮ ᱠᱮᱭᱟ᱾ ᱜᱩᱡᱽᱨᱟᱴ ᱯᱚᱱᱚᱛ ᱵᱤᱫᱷᱟᱱ ᱥᱚᱵᱷᱟ ᱨᱮᱱᱟᱜ ᱵᱷᱳᱴ ᱟᱛᱟᱝ ᱡᱟᱨᱯᱟ ᱠᱟᱹᱢᱤ ᱡᱳᱨᱫᱟᱨ ᱟᱠᱟᱱᱟ᱾ ᱢᱟᱨᱮᱱ ᱵᱤᱡᱮᱯᱤ ᱱᱮᱛᱟ ᱢᱟᱨᱟᱝ ᱢᱚᱱᱛᱨᱤ ᱱᱚᱣᱟ ᱠᱟᱹᱢᱤ ᱨᱮ ᱜᱚᱜ ᱵᱷᱟᱹᱨᱤᱭᱟᱹ ᱠᱤᱱ ᱦᱟᱛᱟᱣ ᱟᱠᱟᱫᱟ᱾ ᱛᱮᱦᱮᱧ ᱯᱩᱱ ᱜᱚᱴᱟᱝ ᱵᱤᱫᱷᱟᱱ ᱥᱚᱵᱷᱟ ᱨᱮ ᱞᱮᱠᱪᱟᱨ ᱮ ᱮᱢᱟ᱾ ᱦᱚᱞᱟᱱᱚᱜ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱨᱳᱰ ᱥᱳ ᱟᱛᱮ ᱵᱷᱳᱴ ᱟᱛᱟᱝ ᱠᱟᱹᱢᱤ ᱨᱮ ᱡᱳᱨ ᱮ ᱮᱢ ᱟᱠᱟᱫᱟ᱾ ᱱᱚᱣᱟ ᱜᱩᱡᱽᱨᱟᱴ ᱯᱚᱱᱚᱛ ᱵᱤᱫᱷᱟᱱ ᱥᱚᱵᱷᱟ ᱨᱮ ᱞᱮᱠᱷᱟ ᱜᱩᱴ 744 ᱜᱚᱴᱟᱝ ᱨᱟᱹᱥᱤᱭᱟᱹ ᱦᱮᱯᱨᱟᱣ ᱰᱟᱹᱦᱤ ᱨᱮᱠᱚ ᱦᱮᱯᱨᱟᱣᱚᱜ ᱠᱟᱱᱟ᱾ ᱱᱚᱛᱮ ᱦᱤᱢᱟᱪᱚᱞ ᱯᱨᱚᱫᱮᱥ ᱟᱨ ᱜᱩᱡᱽᱨᱟᱴ ᱵᱤᱫᱷᱟᱱ ᱥᱚᱵᱷᱟ ᱨᱮᱱᱟᱜ ᱫᱚᱦᱲᱟ ᱵᱟᱪᱷᱱᱟᱣ ᱨᱮ ᱮᱠᱡᱤᱴ ᱯᱳᱞ ᱪᱮᱛᱟᱱ ᱱᱤଷᱮᱫ ᱡᱟᱹᱨᱤ ᱟᱠᱟᱱᱟ᱾ 53 ᱟᱱᱟᱜ ᱵᱷᱟᱨᱚᱛ ᱫᱮᱥ ᱫᱤᱥᱚᱢ ᱥᱤᱱᱮᱢᱟ ᱯᱟᱨᱟᱵᱽ ᱛᱮᱦᱮᱧ ᱜᱳᱣᱟ ᱨᱮ ᱮᱛᱚᱦᱚᱵᱚᱜ ᱠᱟᱱᱟ᱾ ᱱᱚᱣᱟ ᱥᱟᱯᱲᱟᱣ ᱟᱠᱷᱲᱟ ᱨᱮ ᱯᱚᱱᱚᱛ ᱜᱚᱢᱠᱮ ᱢᱟᱱᱚᱛᱟᱱ ᱯᱤ ᱮᱥ ᱥᱨᱤᱫᱷᱚᱨᱚᱱ, ᱯᱚᱱᱚᱛ ᱢᱩᱠᱷᱭᱚᱢᱚᱱᱛᱨᱤ ᱢᱟᱱᱚᱛᱟᱱ ᱯᱨᱚᱢᱳᱫ ᱥᱟᱣᱟᱱᱛ, ᱠᱮᱱᱫᱨᱤᱭᱚ ᱛᱚᱛᱛᱷᱚ ᱟᱨ ᱥᱚᱢᱯᱨᱚᱪᱟᱨ ᱢᱚᱱᱛᱨᱤ ᱚᱱᱩᱨᱟᱜᱽ ᱥᱤᱝ ᱴᱷᱟᱠᱩᱨ ᱟᱨᱦᱚᱸ ᱮᱢᱟᱱ ᱢᱚᱱᱛᱨᱤ ᱠᱚ ᱥᱮᱴᱮᱨ ᱠᱚ ᱛᱟᱦᱮᱱ ᱠᱟᱱᱟ᱾ ᱥᱚᱝᱥᱚᱫ ᱨᱮ ᱨᱟᱵᱟᱝ ᱠᱷᱮᱯ ᱨᱮᱱᱟᱜ ᱚᱫᱷᱤᱵᱮᱥᱚᱱ ᱫᱟᱨᱟᱭ ᱠᱟᱱ ᱪᱟᱸᱫᱚ ᱨᱮᱱᱟᱜ 7 ᱛᱟᱹᱨᱤᱠᱷ ᱠᱷᱚᱱ ᱮᱛᱚᱦᱚᱵᱚᱜ ᱠᱟᱱᱟ᱾ ᱛᱚᱸᱜᱮ ᱛᱟᱦᱮᱱᱟ 29 ᱰᱤᱥᱮᱢᱵᱚᱨ ᱦᱟᱹᱵᱤᱡ᱾ ᱱᱚᱛᱮ ᱥᱚᱝᱥᱚᱫ ᱵᱤᱥᱚᱭᱚᱠ ᱰᱤᱯᱟᱨᱴ ᱢᱚᱱᱛᱨᱤ ᱢᱟᱱᱚᱛᱟᱱ ᱯᱨᱚᱦᱞᱟᱫ ᱡᱳᱥᱤ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱫᱩᱜ ᱫᱟᱨᱟᱢ ᱰᱤᱯᱟᱨᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱫᱟᱨᱟᱭ ᱠᱟᱱ ᱪᱟᱸᱫᱚ ᱨᱮᱱᱟᱜ 22 ᱛᱟᱹᱨᱤᱠᱷ ᱦᱤᱞᱚᱜ ᱵᱟᱨ ᱫᱤᱱᱟᱜ ᱠᱚᱢᱵᱳᱰᱤᱭᱟ ᱥᱟᱸᱜᱷᱟᱨ ᱮ ᱥᱮᱱᱚᱜ ᱠᱟᱱᱟ᱾ ᱱᱚᱣᱟ ᱫᱩᱯᱲᱩᱵ ᱨᱮ ᱵᱷᱟᱨᱚᱛ ᱠᱚᱢᱵᱳᱰᱤᱭᱟ ᱛᱟᱞᱟᱨᱮ ᱵᱟᱨ ᱯᱟᱦᱴᱟᱨᱤᱭᱟᱹ ᱫᱩᱯᱲᱩᱵ ᱨᱮ ᱫᱩᱜ ᱫᱟᱨᱟᱢ ᱤᱫᱤ ᱠᱟᱛᱮ ᱜᱚᱲᱚ ᱜᱚᱯᱚᱲᱚᱛᱟ ᱠᱤᱱ ᱜᱟᱯᱟᱞᱢᱟᱨᱟᱣ ᱨᱮᱱᱟᱜ ᱟᱸᱥ ᱧᱟᱢ ᱟᱠᱟᱱᱟ᱾ ᱯᱚᱱᱚᱛ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱦᱚᱞᱟᱱᱚᱜ ᱱᱟᱣᱟᱱ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ ᱥᱟᱞᱟᱜ ᱴᱮᱞᱤᱯᱷᱳᱱ ᱛᱮᱠᱤᱱ ᱨᱚᱯᱚᱲ ᱟᱠᱟᱱᱟ᱾ ᱫᱟᱨᱟᱭ ᱠᱟᱱ ᱥᱟᱹᱜᱩᱱ ᱢᱟᱦᱟ ᱦᱤᱞᱚᱜ ᱠᱤᱨᱤᱭᱟᱹ ᱟᱛᱟᱝ ᱨᱮᱱᱟᱜ ᱫᱤᱱ ᱴᱷᱟᱲᱚ ᱜᱚᱴᱟ ᱟᱠᱟᱱᱟ ᱢᱮᱱᱛᱮ ᱠᱷᱚᱵᱚᱨ ᱨᱮ ᱵᱟᱲᱟᱭ ᱧᱟᱢ ᱟᱠᱟᱱᱟ᱾ ᱢᱩᱨᱥᱤᱫᱟᱵᱟᱫᱽ ᱨᱮ ᱦᱚᱨ ᱰᱟᱦᱟᱨ, ᱧᱩ ᱫᱟᱜ ᱟᱨ ᱫᱟᱜ ᱱᱤᱠᱟᱥᱤ ᱟᱹᱨᱩ ᱯᱷᱮᱨᱟᱣ ᱞᱟᱹᱜᱤᱫ ᱡᱤᱞᱟ ᱯᱚᱨᱤᱥᱚᱫᱽ ᱫᱚ 90 ᱠᱳᱴᱤ ᱴᱟᱠᱟᱭ ᱵᱟᱠᱷᱨᱟ ᱟᱠᱟᱫᱟ᱾ ᱦᱚᱞᱟᱱᱚᱜ ᱡᱤᱞᱟ ᱯᱚᱨᱤᱥᱚᱫᱟᱜ ᱢᱤᱫ ᱥᱟᱯᱲᱟᱣ ᱟᱠᱷᱲᱟ ᱨᱮ ᱱᱚᱣᱟ ᱴᱷᱟᱲᱚ ᱜᱚᱴᱟ ᱟᱠᱟᱱᱟ᱾ ᱱᱚᱛᱮ ᱡᱤᱞᱟ ᱯᱚᱨᱤᱥᱚᱫᱟᱜ ᱟᱨᱮ ᱜᱚᱴᱟᱝ ᱫᱚᱯᱛᱚᱨ ᱞᱟᱹᱜᱤᱫ ᱦᱚᱸ 420 ᱠᱳᱴᱤ ᱴᱟᱠᱟ ᱵᱟᱡᱮᱴ ᱛᱮᱭᱟᱨ ᱟᱠᱟᱱᱟ᱾ ᱯᱚᱱᱚᱛ ᱥᱚᱨᱠᱟᱨ ᱫᱚ ᱥᱮᱪᱮᱫ ᱵᱤᱨᱫᱟᱹᱜᱟᱲ ᱠᱚᱨᱮ ᱜᱩᱱᱢᱟᱱ ᱵᱟᱲᱦᱟᱣ ᱠᱟᱜ ᱠᱷᱟᱹᱛᱤᱨ ᱥᱮᱪᱮᱫ ᱠᱚ ᱪᱮᱛᱟᱱ ᱥᱮ ᱯᱟᱲᱦᱟᱣ ᱨᱮ ᱞᱟᱦᱟᱱᱛᱤ ᱨᱮ ᱢᱚᱬᱮ ᱜᱚᱴᱟᱝ ᱠᱟᱹᱢᱤ ᱦᱚᱨᱟᱭ ᱦᱟᱛᱟᱣ ᱟᱠᱟᱫᱟ᱾ ᱦᱚᱞᱟᱱᱚᱜ ᱡᱚᱭᱮᱱᱴ ᱮᱱᱴᱨᱟᱱᱥ ᱵᱳᱨᱰ ᱨᱮ ᱢᱤᱫ ᱠᱟᱹᱢᱤ ᱦᱚᱨᱟ ᱛᱟᱞᱟᱛᱮ ᱯᱨᱟᱛᱷᱚᱢᱤᱠ ᱟᱨ ᱩᱪᱪᱚ ᱢᱟᱫᱽᱫᱷᱚᱢᱤᱠ ᱥᱮᱪᱮᱫ ᱥᱟᱯᱲᱟᱣ ᱥᱚᱵᱷᱟ ᱨᱮ ᱱᱚᱣᱟ ᱨᱟᱭ ᱦᱟᱛᱟᱣ ᱟᱠᱟᱱᱟ᱾ ᱯᱚᱱᱚᱛ ᱡᱟᱠᱟᱛ ᱨᱮ ᱪᱟᱹᱞᱩ ᱟᱠᱟᱱ ᱞᱚᱠᱠᱷᱤ ᱵᱷᱟᱱᱰᱟᱨ ᱯᱟᱱᱛᱷᱟ ᱨᱮ ᱵᱤᱱᱟᱹ ᱟᱫᱷᱟᱨ ᱠᱟᱨᱰ ᱵᱟᱝ ᱥᱟᱥᱛᱷᱚ ᱥᱟᱛᱷᱤ ᱠᱟᱨᱰ ᱵᱟᱝ ᱛᱟᱦᱮᱸ ᱠᱟᱛᱮ ᱨᱮᱦᱚᱸ ᱱᱚᱣᱟ ᱨᱮᱱᱟᱜ ᱯᱟᱱᱛᱷᱟ ᱨᱮ ᱞᱟᱵᱷᱟᱱᱵᱤᱛ ᱠᱚ ᱛᱟᱦᱮᱱᱟ᱾ ᱦᱚᱞᱟᱱᱚᱜ ᱢᱤᱫ ᱫᱩᱯᱲᱩᱵ ᱨᱮ ᱥᱤᱨᱟᱹ ᱥᱩᱛᱨᱮᱛ ᱢᱟᱱᱚᱛᱟᱱ ᱦᱚᱨᱤᱠᱨᱤᱥᱱᱚ ᱫᱤᱵᱮᱫᱤ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱯᱷᱤᱯᱟ ᱡᱮᱜᱮᱛ ᱠᱟᱯ ᱯᱷᱩᱴᱵᱚᱞ ᱠᱷᱮᱞᱚᱸᱰ ᱨᱮᱱᱟᱜ ᱩᱰᱷᱟᱹᱣ ᱥᱟᱹᱜᱩᱱ ᱮᱛᱚᱦᱚᱵ ᱠᱷᱮᱞᱚᱸᱰ ᱨᱮ ᱥᱮᱞᱮᱫ ᱫᱤᱥᱟᱹ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱚᱫᱤᱯ ᱫᱷᱚᱱᱠᱷᱚᱨ ᱚᱱᱟ ᱫᱤᱥᱟᱹᱭ ᱢᱚᱦᱰᱟ ᱟᱠᱟᱱᱟᱭ ᱢᱮᱱᱛᱮ ᱵᱤᱫᱮᱥ ᱢᱚᱱᱛᱨᱚᱠ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱱᱚᱣᱟ ᱠᱷᱮᱞᱚᱸᱰ ᱫᱤᱥᱟᱹ ᱠᱟᱛᱮ ᱵᱷᱟᱨᱚᱛ ᱟᱨ ᱠᱟᱛᱟᱨ ᱫᱤᱥᱚᱢ ᱛᱟᱞᱟᱨᱮ ᱵᱮᱵᱽᱥᱟ ᱵᱟᱹᱱᱤᱡᱽ, ᱫᱩᱜ ᱫᱟᱨᱟᱢ, ᱥᱮᱪᱮᱫ ᱟᱨᱦᱚᱸ ᱡᱩᱫᱟᱹ ᱡᱩᱫᱟᱹ ᱤᱫᱤ ᱠᱟᱛᱮ ᱜᱟᱯᱟᱞᱢᱟᱨᱟᱣ ᱨᱮᱱᱟᱜ ᱟᱸᱥ ᱧᱟᱢ ᱟᱠᱟᱱᱟ᱾ ᱱᱚᱣᱟ ᱯᱷᱩᱴᱵᱚᱞ ᱠᱷᱮᱞᱚᱸᱰ ᱦᱮᱯᱨᱟᱣ ᱨᱮ 32 ᱜᱚᱴᱟᱝ ᱫᱤᱥᱚᱢ ᱥᱮᱞᱮᱫ ᱠᱚ ᱛᱟᱦᱮᱱ ᱠᱟᱱᱟ᱾ ᱯᱷᱟᱭᱱᱮᱞ ᱠᱷᱮᱞᱚᱸᱰ ᱫᱚ 18 ᱰᱤᱥᱮᱢᱵᱚᱨ ᱦᱤᱞᱚᱜ ᱦᱩᱭ ᱥᱟᱹᱛᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱮᱡᱤᱱᱟ ᱦᱟᱸᱥᱫᱟ ᱟᱨ ᱯᱟᱣᱞᱩᱥ ᱦᱟᱸᱥᱫᱟ᱾ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱤᱱᱟ ᱦᱟᱸᱥᱫᱟ ᱟᱨ ᱯᱟᱣᱞᱩᱥ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱹᱭᱫᱟᱹᱨ ᱱᱚᱣᱟ ᱥᱟᱛᱟᱢ ᱵᱟᱵᱚᱛ ᱥᱩᱱᱤᱛᱟ ᱢᱟᱹᱡᱷᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱪᱟᱭᱤᱞᱰ ᱨᱟᱭᱤᱴ ᱥᱮ ᱜᱤᱫᱽᱨᱟᱹ ᱠᱚᱣᱟᱜ ᱟᱹᱭᱫᱟᱹᱨ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱫᱚ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱯᱚᱪᱷᱤᱢ ᱵᱟᱝᱞᱟ ᱥᱚᱨᱠᱟᱨ ᱨᱤᱱᱤᱡ ᱞᱚ ᱚᱯᱷᱤᱥᱟᱨ ᱢᱟᱱᱚᱛᱤᱭᱟᱹ ᱥᱩᱱᱤᱛᱟ ᱢᱟᱹᱡᱷᱤ᱾ ᱢᱟᱹᱡᱷᱤ ᱫᱤᱫᱤ, ᱢᱟ ᱡᱚᱦᱟᱨ᱾ ᱡᱚᱦᱟᱨ᱾ ᱢᱟᱱᱚᱛᱤᱭᱟᱹ ᱢᱟᱹᱡᱷᱤ, ᱮᱛᱚᱦᱚᱵ ᱨᱮᱜᱮ ᱞᱟᱹᱭ ᱛᱟᱵᱚᱱ ᱢᱮ, ᱜᱤᱫᱽᱨᱟᱹ ᱞᱟᱹᱭᱛᱮ ᱚᱠᱚᱭ ᱠᱚᱵᱚᱱ ᱵᱩᱡᱽ ᱠᱚᱣᱟ? ᱜᱤᱫᱽᱨᱟᱹ ᱞᱟᱹᱭ ᱛᱮᱫᱚ ᱩᱱᱠᱩ ᱜᱮᱵᱚᱱ ᱵᱩᱡᱷᱟᱹᱣ ᱠᱚᱣᱟ ᱡᱟᱦᱟᱸᱭᱟᱜ ᱩᱢᱮᱨ 18 ᱵᱚᱪᱷᱚᱨ ᱵᱚᱭᱮᱥ ᱠᱷᱚᱱ ᱠᱚᱢᱟ᱾ ᱱᱩᱠᱩ ᱜᱤᱫᱽᱨᱟᱹ ᱠᱚᱣᱟᱜ ᱦᱚᱠ ᱟᱹᱭᱫᱟᱹᱨ ᱫᱚ ᱪᱮᱫᱟᱜ ᱡᱟᱹᱨᱩᱲᱟ? ᱢᱤᱫᱴᱮᱡ ᱜᱤᱫᱽᱨᱟᱹ ᱡᱚᱠᱷᱚᱱᱮ ᱡᱚᱱᱢᱚᱜ ᱠᱟᱱᱟ, ᱡᱚᱱᱢᱚ ᱯᱚᱨ ᱡᱚᱢ ᱞᱟᱹᱜᱤᱫ ᱛᱮ ᱵᱟ ᱩᱱᱤ ᱵᱟᱧᱪᱟᱣ ᱛᱟᱦᱮᱱ ᱞᱟᱹᱜᱤᱫ ᱛᱮ ᱟᱡ ᱜᱚ ᱵᱟᱵᱟ ᱩᱯᱚᱨ ᱱᱤᱨᱵᱷᱚᱨ ᱦᱩᱭᱩᱜ ᱠᱟᱱ ᱛᱟᱭᱟ᱾ ᱜᱚᱜᱚ ᱡᱚᱠᱷᱚᱱ ᱡᱚᱢᱮ ᱮᱢᱟᱭᱟ, ᱩᱱᱤ ᱛᱚᱠᱷᱚᱱᱮ ᱡᱚᱢᱟ᱾ ᱡᱩᱫᱤ ᱜᱚᱜᱚ ᱡᱚᱢ ᱵᱟᱭ ᱮᱢᱟᱭᱟ, ᱩᱱᱤ ᱟᱡᱛᱮ ᱦᱟᱛᱟᱣ ᱠᱟᱛᱮ ᱵᱟᱭ ᱡᱚᱢ ᱫᱟᱲᱮᱭᱟᱜᱼᱟ᱾ ᱥᱩᱛᱚᱨᱟᱝ ᱡᱚᱠᱷᱚᱱ ᱜᱮ ᱜᱤᱫᱽᱨᱟᱹᱭ ᱡᱚᱱᱢᱚᱜ ᱠᱟᱱᱟ, ᱛᱚᱠᱷᱚᱱ ᱜᱮ ᱩᱱᱤ ᱮᱠᱫᱚᱢ ᱚᱥᱚᱦᱟᱭ, ᱜᱚ ᱵᱟᱵᱟ ᱩᱯᱚᱨ ᱱᱤᱨᱵᱷᱚᱨ ᱦᱩᱭᱩᱜ ᱠᱟᱱ ᱛᱟᱭ ᱛᱟᱦᱮᱱᱟ᱾ ᱮᱵᱚᱝ ᱜᱤᱫᱽᱨᱟᱹᱣᱟᱜ ᱥᱟᱨᱤᱨᱤᱠ ᱵᱟ ᱢᱟᱱᱚᱥᱤᱠ ᱩᱱᱟᱹᱜ ᱵᱤᱠᱟᱥ ᱵᱟᱝ ᱦᱩᱭᱩᱜᱼᱟ᱾ ᱩᱱᱠᱩᱣᱟᱜ ᱥᱴᱮᱡᱽ ᱮᱢᱚᱱ ᱛᱟᱦᱮᱱᱟ ᱡᱮ ᱩᱱᱤ ᱜᱤᱫᱽᱨᱟᱹ ᱡᱮᱨᱚᱠᱚᱢ ᱯᱚᱨᱤᱵᱮᱥ ᱨᱮᱭ ᱛᱟᱦᱮᱱ ᱠᱟᱱᱟ, ᱚᱱᱟ ᱯᱚᱨᱤᱵᱮᱥ ᱨᱮ ᱵᱤᱵᱷᱤᱱᱱᱚ ᱵᱷᱟᱵᱮᱭ ᱥᱳᱥᱚᱱᱚᱜᱼᱟ ᱜᱤᱫᱽᱨᱟᱹ᱾ ᱮᱵᱚᱝ ᱡᱟᱛᱮ ᱩᱱᱤ ᱵᱟᱭ ᱥᱳᱥᱚᱱᱚᱜ, ᱚᱱᱟ ᱞᱟᱹᱜᱤᱫ ᱵᱟᱭ ᱵᱤᱨᱳᱫᱷᱤᱛᱟ ᱫᱟᱲᱮᱭᱟᱜᱼᱟ ᱵᱟ ᱵᱟᱭ ᱨᱚᱲ ᱫᱟᱲᱮᱭᱟᱜᱼᱟ᱾ ᱡᱩᱫᱤ ᱦᱚᱸᱭ ᱨᱚᱲᱟ, ᱛᱚᱠᱷᱚᱱ ᱞᱟᱹᱴᱩ ᱦᱚᱲ ᱠᱚᱠᱚ ᱢᱮᱱᱟ, "ᱟᱢ ᱫᱚ ᱪᱮᱫ ᱦᱚᱸ ᱵᱟᱢ ᱵᱟᱲᱟᱭᱟ, ᱛᱷᱤᱨ ᱠᱚᱜ ᱢᱮ᱾" ᱠᱤᱝᱵᱟ ᱡᱩᱫᱤ ᱥᱳᱥᱚᱱᱚᱜ ᱠᱟᱱᱟ, ᱩᱱᱤᱭ ᱢᱮᱱᱫᱟ ᱡᱮ, ᱛᱚᱠᱷᱚᱱ ᱡᱚᱠᱷᱚᱱᱮ ᱯᱨᱚᱛᱤᱵᱟᱫ ᱮᱫᱟ, ᱛᱚᱠᱷᱚᱱ ᱞᱟᱹᱴᱩ ᱠᱚᱠᱚ ᱫᱷᱚᱢᱠᱟᱣ ᱮ ᱠᱟᱱᱟ, ᱫᱷᱚᱢᱠᱟᱣ ᱠᱟᱛᱮ ᱠᱚ ᱛᱷᱤᱨᱮ ᱠᱟᱱᱟ᱾ ᱛᱚᱠᱷᱚᱱ ᱩᱱᱤ ᱟᱭᱟᱜ ᱪᱮᱫ ᱪᱟᱦᱤᱫᱟ, ᱚᱱᱟ ᱠᱚ ᱵᱟᱭ ᱞᱟᱹᱭ ᱫᱟᱲᱮᱭᱟᱜ ᱠᱟᱱᱟ᱾ ᱡᱮᱢᱚᱱ ᱟᱵᱚ ᱱᱤᱭᱟᱹ ᱜᱤᱫᱽᱨᱟᱹ ᱠᱚᱵᱚᱱ ᱧᱮᱞ ᱠᱚᱣᱟ, ᱠᱟᱹᱴᱤᱡ ᱠᱟᱹᱴᱤᱡ ᱜᱤᱫᱽᱨᱟᱹ ᱠᱚ ᱵᱟᱦᱨᱮ ᱨᱮᱠᱚ ᱠᱷᱚᱭ ᱵᱟᱲᱟᱭᱮᱫᱟ, ᱥᱩᱫᱷᱩ ᱡᱚᱢ ᱞᱟᱹᱜᱤᱫ᱾ ᱟᱡ ᱜᱚ ᱵᱟᱵᱟ ᱡᱚᱢ ᱵᱟᱭ ᱮᱢ ᱫᱟᱲᱮᱣᱟᱭ ᱠᱟᱱᱟ, ᱚᱱᱟᱛᱮ ᱜᱤᱫᱽᱨᱟᱹᱭ ᱠᱷᱚᱭᱮᱫᱟ, ᱵᱟ ᱜᱚᱜᱚᱭ ᱠᱩᱞ ᱠᱟᱫᱮᱭᱟ, "ᱡᱩ, ᱠᱷᱚᱭ ᱠᱟᱛᱮ ᱟᱹᱜᱩᱭ ᱢᱮ᱾" ᱥᱩᱛᱚᱨᱟᱝ ᱜᱤᱫᱽᱨᱟᱹ ᱠᱚᱣᱟᱜ ᱱᱤᱡᱮᱨᱟᱜ ᱥᱟᱨᱛᱷᱚ ᱛᱮ ᱮᱵᱚᱝ ᱥᱚᱢᱟᱡᱽ ᱨᱮᱭᱟᱜ ᱥᱟᱨᱛᱷᱚ ᱛᱮ ᱩᱱᱠᱩ ᱠᱚᱛᱚᱠ ᱜᱩᱞᱳ ᱚᱫᱷᱤᱠᱟᱨ ᱠᱚ ᱮᱢ ᱟᱠᱟᱫ ᱠᱚᱣᱟ᱾ ᱪᱮᱫ ᱪᱮᱫ ᱦᱚᱠ ᱟᱹᱭᱫᱟᱹᱨ ᱢᱮᱱᱟᱜᱼᱟ ᱜᱤᱫᱽᱨᱟᱹ ᱠᱚ ᱞᱟᱹᱜᱤᱫ? ᱡᱟᱦᱟᱸ ᱛᱤᱱᱟᱹᱜ ᱜᱤᱫᱽᱨᱟᱹᱣᱟᱜ ᱦᱚᱠ ᱢᱮᱱᱟᱜᱼᱟ, ᱚᱱᱟ ᱨᱮᱭᱟᱜ ᱥᱟᱱᱟᱢ ᱨᱮᱭᱟᱜ ᱜᱮ ᱢᱩᱞ ᱩᱫᱽᱫᱮᱥᱥᱚ ᱦᱩᱭᱩᱜ ᱠᱟᱱᱟ ᱜᱤᱫᱽᱨᱟᱹ ᱡᱟᱛᱮ ᱥᱟᱱᱟᱢ ᱥᱩᱵᱤᱫᱷᱟ ᱚᱥᱩᱵᱤᱫᱷᱟ, ᱵᱷᱟᱭᱞᱮᱱᱥ, ᱚᱱᱟ ᱠᱷᱚᱡ ᱯᱨᱚᱴᱮᱠᱴᱮᱰ ᱮ ᱛᱟᱦᱮᱱᱟ ᱮᱵᱚᱝ ᱩᱱᱤᱭᱟᱜ ᱯᱩᱨᱱᱚ ᱵᱤᱠᱟᱥ ᱦᱩᱭᱩᱜ᱾ ᱢᱩᱞ ᱡᱤᱱᱤᱥ ᱫᱚ ᱚᱱᱟ ᱠᱟᱱ ᱜᱮᱭᱟ᱾ ᱮᱵᱚᱝ ᱱᱚᱣᱟ ᱚᱫᱷᱤᱠᱟᱨ ᱜᱩᱞᱳᱠᱮ ᱠᱚᱛᱚᱜᱩᱞᱳ ᱠᱮᱴᱟᱜᱚᱨᱤ ᱨᱮᱠᱚ ᱵᱷᱟᱜᱽ ᱠᱟᱫᱟ᱾ ᱡᱮᱢᱚᱱ ᱡᱩᱫᱤ ᱟᱵᱚ ᱯᱨᱚᱛᱷᱚᱢ ᱨᱮᱵᱚᱱ ᱢᱮᱱᱟ right to life and survival, ᱢᱟᱱᱮ ᱢᱤᱫᱴᱮᱡ ᱜᱤᱫᱽᱨᱟᱹᱣᱟᱜ ᱵᱟᱧᱪᱟᱣ ᱛᱟᱦᱮᱱ ᱨᱮᱭᱟᱜ ᱚᱫᱷᱤᱠᱟᱨ᱾ ᱢᱤᱫᱴᱮᱡ ᱜᱤᱫᱽᱨᱟᱹ ᱡᱚᱱᱢᱚᱜ ᱟᱭ, ᱡᱚᱱᱢᱚ ᱯᱚᱨ ᱩᱱᱤ ᱡᱟᱛᱮ ᱥᱚᱢᱟᱡᱽ ᱨᱮ ᱵᱟᱧᱪᱟᱣ ᱮ ᱛᱟᱦᱮᱱ᱾ ᱮᱨᱯᱚᱨ ᱜᱤᱫᱽᱨᱟᱹ ᱡᱚᱠᱷᱚᱱᱮ ᱡᱚᱱᱢᱚ ᱦᱩᱭᱱᱟ, ᱜᱤᱫᱽᱨᱟᱹ ᱡᱟᱦᱟᱸ ᱯᱚᱨᱤᱵᱮᱥ ᱨᱮᱭ ᱛᱟᱦᱮᱱᱟ, ᱜᱤᱫᱽᱨᱟᱹᱣᱟᱜ ᱪᱮᱫ ᱫᱚᱨᱠᱟᱨ? ᱜᱤᱫᱽᱨᱟᱹ ᱥᱩᱥᱛᱷᱚ ᱛᱟᱦᱮᱸ ᱦᱚᱛᱮ ᱜᱮᱞᱮ ᱡᱚᱢ ᱫᱚᱨᱠᱟᱨ, ᱡᱚᱢ ᱧᱩ᱾ ᱵᱷᱟᱜᱤ ᱵᱷᱟᱜᱤ ᱡᱚᱢ ᱧᱩ ᱫᱚᱨᱠᱟᱨ, ᱥᱩᱫᱷᱩ ᱡᱚᱢ ᱧᱩ ᱵᱟᱝ, ᱚᱱᱟ ᱡᱚᱢ ᱧᱩ ᱫᱚᱨᱠᱟᱨ᱾ ᱡᱚᱠᱷᱚᱱᱮ ᱨᱳᱜᱚᱜ ᱠᱟᱱᱟ, ᱨᱟᱱ ᱢᱩᱨᱜᱟᱹᱱ ᱫᱚᱨᱠᱟᱨᱟᱭᱟ, ᱛᱟᱦᱮᱱ ᱞᱟᱹᱜᱤᱫ ᱚᱲᱟᱜ ᱫᱚᱨᱠᱟᱨᱟᱭᱟ᱾ ᱚᱲᱟᱜ ᱫᱚᱨᱠᱟᱨ᱾ ᱛᱟᱨᱯᱚᱨ ᱩᱱᱠᱩᱣᱟᱜ ᱠᱤᱪᱨᱤᱡ ᱠᱚᱣᱟᱜ ᱫᱚᱨᱠᱟᱨᱟ, ᱢᱤᱫᱴᱮᱡ ᱵᱷᱟᱜᱤ ᱯᱚᱨᱤᱵᱮᱥ, ᱯᱨᱚᱴᱮᱠᱴᱮᱰ ᱯᱚᱨᱤᱵᱮᱥ, ᱥᱮᱯᱷ ᱯᱚᱨᱤᱵᱮᱥ, ᱥᱟᱯᱷᱟ ᱯᱚᱨᱤᱵᱮᱥ, ᱡᱟᱦᱟᱸ ᱨᱮ ᱩᱱᱤ ᱴᱷᱤᱠ ᱴᱷᱟᱠᱮ ᱛᱟᱦᱮᱸ ᱫᱟᱲᱮᱭᱟᱜ ᱮᱵᱚᱝ ᱩᱱᱤᱭᱟᱜ ᱵᱤᱠᱟᱥ ᱦᱩᱭᱩᱜ᱾ ᱱᱚᱣᱟ ᱥᱟᱛᱷᱮ ᱥᱟᱛᱷᱮ ᱟᱨ ᱢᱤᱫᱴᱮᱡ ᱚᱫᱷᱤᱠᱟᱨ ᱦᱩᱭᱩᱜ ᱠᱟᱱᱟ ᱡᱟᱛᱮ ᱢᱤᱫᱴᱮᱡ ᱜᱤᱫᱽᱨᱟᱹ ᱥᱚᱢᱟᱡᱽ ᱨᱮ ᱟᱭᱟᱜ ᱯᱚᱨᱤᱵᱟᱨ ᱨᱮ ᱥᱚᱱᱢᱟᱱ ᱥᱟᱛᱮ ᱮ ᱛᱟᱦᱮᱸ ᱫᱟᱲᱮᱭᱟᱜ᱾ ᱞᱟᱹᱴᱩ ᱦᱚᱲ ᱞᱮᱠᱟ ᱜᱤᱫᱽᱨᱟᱹᱣᱟᱜ ᱦᱚᱸ ᱠᱤᱱᱛᱩ ᱢᱤᱫᱴᱮᱡ ᱢᱟᱱ ᱥᱚᱱᱢᱟᱱ ᱡᱤᱱᱤᱥ ᱢᱮᱱᱟᱜᱼᱟ᱾ ᱜᱤᱫᱽᱨᱟᱹ ᱠᱚᱦᱚᱸ ᱡᱟᱛᱮ ᱥᱚᱢᱟᱡᱽ ᱨᱮ ᱢᱟᱱ ᱥᱚᱱᱢᱟᱱ ᱥᱟᱛᱮ ᱠᱚ ᱛᱟᱦᱮᱸ ᱫᱟᱲᱮᱭᱟᱜ᱾ ᱱᱚᱣᱟ ᱫᱚ ᱦᱩᱭᱩᱜ ᱠᱟᱱᱟ ᱵᱟᱧᱪᱟᱣ ᱛᱟᱦᱮᱱ ᱨᱮᱭᱟᱜ ᱚᱫᱷᱤᱠᱟᱨ᱾ ᱵᱟᱧᱪᱟᱣ ᱛᱟᱦᱮᱱ ᱨᱮᱭᱟᱜ ᱚᱫᱷᱤᱠᱟᱨ ᱢᱚᱫᱽᱫᱷᱮ ᱨᱮ ᱟᱨᱚ ᱵᱤᱵᱷᱤᱱᱱᱚ ᱚᱫᱷᱤᱠᱟᱨ ᱠᱚ ᱯᱟᱲᱟᱜ ᱠᱟᱱᱟ᱾ ᱮᱨ ᱯᱚᱨᱮᱨ ᱚᱫᱷᱤᱠᱟᱨ ᱫᱚ ᱦᱩᱭᱩᱜ ᱠᱟᱱᱟ ᱰᱮᱵᱷᱞᱚᱯᱢᱮᱱᱴ ᱨᱮᱭᱟᱜ ᱚᱫᱷᱤᱠᱟᱨ, ᱚᱨᱛᱷᱟᱛ ᱜᱤᱫᱽᱨᱟᱹᱣᱟᱜ ᱵᱤᱠᱟᱥ᱾ ᱜᱤᱫᱽᱨᱟᱹ ᱠᱷᱚᱱ ᱡᱚᱠᱷᱚᱱ ᱦᱟᱨᱟᱜ ᱠᱟᱱᱟᱭ, ᱛᱚᱠᱷᱚᱱ ᱩᱱᱤ ᱵᱤᱵᱷᱤᱱᱱᱚ ᱥᱴᱮᱡᱽ ᱨᱮ ᱵᱤᱵᱷᱤᱱᱱᱚ ᱨᱚᱠᱚᱢ ᱵᱤᱠᱟᱥ ᱦᱩᱭᱩᱜ ᱠᱟᱱ ᱛᱟᱭᱟ᱾ ᱚᱱᱠᱟ ᱚᱱᱟ ᱵᱤᱠᱟᱥ ᱠᱚ ᱪᱮᱫ? ᱢᱤᱫᱴᱮᱡ ᱦᱩᱭᱩᱜ ᱠᱟᱱᱟ ᱢᱮᱱᱴᱟᱞ ᱰᱮᱵᱷᱞᱚᱯᱢᱮᱱᱴ, ᱢᱟᱱᱮ ᱢᱟᱱᱚᱥᱤᱠ ᱵᱤᱠᱟᱥ ᱦᱩᱭᱩᱜ ᱠᱟᱱᱟ, ᱯᱷᱤᱡᱤᱠᱟᱞ ᱰᱮᱵᱷᱞᱚᱯᱢᱮᱱᱴ, ᱫᱳᱭᱦᱤᱠ ᱵᱤᱠᱟᱥ ᱦᱩᱭᱩᱜ ᱠᱟᱱ ᱛᱟᱭᱟ, ᱤᱢᱳᱥᱚᱱᱟᱞ ᱰᱮᱵᱷᱞᱚᱯᱢᱮᱱᱴ, ᱚᱱᱟ ᱠᱚ ᱥᱟᱱᱟᱢ ᱦᱩᱭᱩᱜ ᱠᱟᱱ ᱛᱟᱭᱟ᱾ ᱮᱵᱟᱨ ᱩᱱᱤ ᱢᱮᱱᱴᱟᱞ ᱰᱮᱵᱷᱞᱚᱯᱢᱮᱱᱴ ᱞᱟᱹᱜᱤᱫ ᱪᱮᱫ ᱫᱚᱨᱠᱟᱨ? ᱩᱱᱤ ᱥᱤᱠᱷᱱᱟᱹᱛ ᱫᱚᱨᱠᱟᱨ, ᱯᱟᱲᱦᱟᱣ ᱫᱚᱨᱠᱟᱨ᱾ ᱜᱤᱫᱽᱨᱟᱹ ᱡᱚᱠᱷᱚᱱ ᱯᱟᱲᱦᱟᱣ ᱨᱮᱭᱟᱜ ᱵᱚᱭᱮᱥ ᱦᱩᱭᱩᱜ ᱠᱟᱱᱟ, ᱛᱚᱠᱷᱚᱱ ᱩᱱᱤ ᱥᱠᱩᱞ ᱠᱩᱞ ᱦᱩᱭᱩᱜᱼᱟ᱾ ᱛᱟᱦᱞᱮ ᱩᱱᱤᱭᱟᱜ ᱢᱮᱱᱴᱟᱞ ᱰᱮᱵᱷᱞᱚᱯᱢᱮᱱᱴ ᱦᱩᱭᱩᱜᱼᱟ, ᱯᱟᱲᱦᱟᱣ ᱮ ᱪᱮᱫᱟ, ᱵᱳᱭ ᱯᱟᱲᱦᱟᱣ ᱠᱟᱛᱮ ᱵᱤᱵᱷᱤᱱᱱᱚ ᱡᱤᱱᱤᱥ ᱮ ᱪᱮᱫᱟ, ᱵᱟᱲᱟᱭᱟ, ᱩᱱᱤᱭᱟᱜ ᱪᱮᱫ ᱨᱮᱭᱟᱜ ᱚᱫᱷᱤᱠᱟᱨ᱾ ᱮᱵᱚᱝ ᱤᱢᱳᱥᱚᱱᱟᱞ ᱰᱮᱵᱷᱞᱚᱯᱢᱮᱱᱴ ᱪᱤᱠᱟᱹᱛᱮ ᱦᱩᱭᱩᱜᱼᱟ? ᱡᱟᱦᱟᱸᱭ ᱜᱤᱫᱽᱨᱟᱹ ᱢᱤᱫᱴᱮᱡ ᱯᱚᱨᱤᱵᱟᱨ ᱨᱮ ᱢᱮᱱᱟᱭᱟ, ᱚᱱᱟ ᱯᱚᱨᱤᱵᱟᱨ ᱪᱮᱫ ᱞᱮᱠᱟ ᱡᱚᱛᱱᱚ ᱛᱮᱭ ᱦᱟᱨᱟᱭ ᱠᱟᱱᱟ, ᱪᱮᱫ ᱞᱮᱠᱟ ᱵᱷᱟᱞᱚᱵᱟᱥᱟᱭ ᱮᱢᱟᱭ ᱠᱟᱱᱟ, ᱫᱩᱞᱟᱹᱲᱤ ᱠᱟᱱᱟᱭ, ᱚᱱᱟ ᱠᱚᱛᱮ ᱤᱢᱳᱥᱚᱱᱟᱞ ᱰᱮᱵᱷᱞᱚᱯᱢᱮᱱᱴ ᱦᱩᱭᱩᱜᱼᱟ᱾ ᱟᱨ ᱫᱳᱭᱦᱤᱠ ᱰᱮᱵᱷᱞᱚᱯᱢᱮᱱᱴ ᱵᱟ ᱯᱷᱤᱡᱤᱠᱟᱞ ᱰᱮᱵᱷᱞᱚᱯᱢᱮᱱᱴ ᱪᱤᱠᱟᱹᱛᱮ ᱦᱩᱭᱩᱜᱼᱟ? ᱜᱤᱫᱽᱨᱟᱹ ᱡᱮᱵᱷᱟᱵᱮ ᱞᱟᱹᱴᱩᱜ ᱠᱟᱱᱟ ᱵᱤᱵᱷᱤᱱᱱᱚ ᱥᱴᱮᱡᱽ ᱨᱮ, ᱩᱱᱤᱭᱟᱜ ᱡᱟᱦᱟᱸ ᱪᱟᱦᱤᱫᱟ ᱡᱚᱢ ᱠᱚ, ᱚᱱᱟ ᱵᱷᱟᱜᱮ ᱡᱚᱢ ᱮᱢ ᱦᱩᱭᱩᱜᱼᱟ᱾ ᱚᱨᱛᱷᱟᱛ ᱢᱤᱱᱤᱢᱟᱢ ᱢᱤᱫᱴᱮᱡ ᱥᱴᱮᱱᱰᱟᱨᱰ, ᱰᱷᱮᱨ ᱫᱚ ᱵᱟᱝ, ᱡᱟᱦᱟᱸ ᱢᱤᱱᱤᱢᱟᱢ ᱢᱤᱫᱴᱮᱡ ᱥᱴᱮᱱᱰᱟᱨᱰ ᱢᱮᱱᱴᱮᱱ ᱞᱮᱠᱷᱟᱡ ᱜᱤᱫᱽᱨᱟᱹᱣᱟᱜ ᱯᱷᱤᱡᱤᱠᱟᱞ ᱰᱮᱵᱷᱞᱚᱯᱢᱮᱱᱴ ᱦᱩᱭᱩᱜᱼᱟ᱾ ᱚᱱᱟᱛᱮ ᱚᱱᱟ ᱥᱟᱛᱷᱮ ᱥᱟᱛᱷᱮ ᱡᱚᱠᱷᱚᱱ ᱥᱠᱩᱞ ᱠᱚ ᱥᱮᱱᱚᱜ ᱠᱟᱱᱟ, ᱜᱤᱫᱽᱨᱟᱹ ᱠᱚ ᱥᱠᱩᱞ ᱠᱚ ᱥᱮᱱᱚᱜ ᱠᱟᱱᱟ, ᱛᱚᱠᱷᱚᱱ ᱩᱱᱠᱩ ᱡᱟᱛᱮ ᱠᱷᱮᱞ ᱨᱮᱭᱟᱜ ᱥᱩᱡᱳᱜᱽ ᱠᱚ ᱧᱟᱢ ᱜᱟᱛᱮ ᱥᱟᱛᱮ᱾ ᱱᱚᱣᱟ ᱠᱚᱫᱚ ᱫᱚᱨᱠᱟᱨ ᱜᱤᱫᱽᱨᱟᱹᱣᱟᱜ᱾ ᱮᱪᱷᱟᱲᱟ ᱦᱩᱭᱩᱜ ᱠᱟᱱᱟ ᱯᱟᱨᱴᱤᱥᱤᱯᱮᱥᱚᱱ ᱨᱮᱭᱟᱜ ᱚᱫᱷᱤᱠᱟᱨ, ᱨᱟᱭᱤᱴ ᱴᱩ ᱯᱟᱨᱴᱤᱥᱤᱯᱮᱥᱚᱱ᱾ ᱚᱱᱟ ᱫᱚ ᱚᱨᱛᱷᱟᱛ ᱪᱮᱫ? ᱨᱟᱭᱤᱴ ᱴᱩ ᱯᱟᱨᱴᱤᱥᱤᱯᱮᱥᱚᱱ ᱢᱟᱱᱮ ᱠᱟᱱᱟ ᱚᱝᱥᱚᱜᱨᱚᱦᱚᱱ᱾ ᱮᱵᱟᱨ ᱜᱤᱫᱽᱨᱟᱹ ᱪᱮᱫ ᱨᱮᱠᱚ ᱚᱝᱥᱚᱜᱨᱚᱦᱚᱱᱟ? ᱟᱵᱚ ᱵᱚᱱ ᱢᱮᱱᱟ ᱟᱵᱚ ᱥᱚᱢᱟᱡᱽ ᱨᱮᱫᱚ ᱡᱮ ᱜᱤᱫᱽᱨᱟᱹ ᱫᱚ ᱪᱮᱫ ᱜᱮ ᱵᱟᱭ ᱵᱩᱡᱟ ᱠᱳᱱᱳ ᱡᱤᱱᱤᱥ ᱥᱚᱢᱯᱚᱨᱠᱮ, ᱵᱟ ᱚᱲᱟᱜ ᱨᱮ ᱢᱤᱫᱴᱮᱡ ᱰᱤᱥᱤᱥᱚᱱ ᱡᱚᱠᱷᱚᱱ ᱠᱚ ᱦᱟᱛᱟᱣᱟ ᱞᱟᱹᱴᱩ ᱦᱚᱲ ᱠᱚ, ᱚᱱᱟ ᱥᱚᱢᱯᱚᱨᱠᱮ ᱪᱮᱫ ᱦᱚᱸ ᱵᱟᱭ ᱵᱩᱡᱟ ᱵᱷᱟᱜᱮ ᱢᱚᱱᱫᱚ᱾ ᱚᱱᱟᱛᱮ ᱡᱚᱠᱷᱚᱱ ᱞᱟᱹᱴᱩ ᱦᱚᱲ ᱠᱚ ᱢᱤᱫᱴᱮᱡ ᱚᱲᱟᱜ ᱨᱮᱠᱚ ᱰᱤᱥᱤᱥᱚᱱ ᱠᱚ ᱦᱟᱛᱟᱣᱟ, ᱵᱟ ᱩᱱᱤ ᱜᱤᱫᱽᱨᱟᱹ ᱱᱤᱭᱮ ᱦᱚᱭᱛᱳ ᱰᱤᱥᱤᱥᱚᱱ ᱠᱚ ᱦᱟᱛᱟᱣᱟ, ᱛᱚᱠᱷᱚᱱ ᱩᱱᱤᱭᱟᱜ ᱢᱚᱛᱟᱢᱚᱛ ᱫᱚ ᱚᱠᱚᱭ ᱜᱮ ᱵᱟᱠᱚ, ᱤᱪᱪᱷᱟᱹ ᱵᱟᱝ ᱦᱩᱭᱩᱜᱼᱟ ᱡᱮ ᱩᱱᱤᱭᱟᱜ ᱢᱚᱛᱟᱢᱚᱛ ᱵᱚᱱ ᱦᱟᱛᱟᱣᱟ᱾ ᱵᱟ ᱡᱩᱫᱤ ᱢᱚᱛᱟᱢᱚᱛ ᱮ ᱢᱮᱱᱟ, ᱛᱚᱠᱷᱚᱱ ᱠᱚ ᱢᱮᱱᱟ, "ᱟᱢ ᱫᱚ ᱪᱮᱫ ᱦᱚᱸ ᱵᱟᱢ ᱵᱟᱲᱟᱭᱟ, ᱵᱟᱢ ᱵᱩᱡᱽ ᱫᱟᱲᱮᱭᱟᱜ ᱠᱟᱱᱟ, ᱟᱢ ᱫᱚ ᱟᱞᱚᱢ ᱨᱚᱲᱟ᱾" ᱠᱤᱱᱛᱩ ᱩᱱᱠᱩᱣᱟᱜ ᱢᱤᱫᱴᱮᱡ ᱢᱚᱛᱟᱢᱚᱛ ᱢᱟᱱᱮ ᱫᱚᱨᱠᱟᱨ᱾ ᱦᱟᱛᱟᱣ ᱫᱚᱨᱠᱟᱨ᱾ ᱦᱟᱛᱟᱣ ᱫᱚᱨᱠᱟᱨ᱾ ᱟᱨ ᱚᱱᱟ ᱫᱚ ᱜᱤᱫᱽᱨᱟᱹ ᱠᱚᱣᱟᱜ ᱫᱚ ᱚᱫᱷᱤᱠᱟᱨ᱾ ᱦᱮᱸ, ᱚᱱᱟ ᱫᱚ ᱜᱤᱫᱽᱨᱟᱹ ᱠᱚᱣᱟᱜ ᱚᱫᱷᱤᱠᱟᱨ᱾ ᱟᱪᱪᱷᱟ, ᱱᱚᱰᱮ ᱢᱤᱫᱴᱟᱝ ᱠᱟᱛᱷᱟ ᱩᱭᱦᱟᱹᱨ ᱦᱤᱡᱩᱜ ᱠᱟᱱᱟ, 18 ᱵᱚᱪᱷᱚᱨ ᱠᱚᱢ ᱠᱩᱲᱤ ᱜᱤᱫᱽᱨᱟᱹ ᱠᱚ, ᱩᱱᱠᱩᱣᱟᱜ ᱵᱟᱯᱞᱟ ᱠᱟᱛᱷᱟ, ᱟᱭᱳ ᱵᱟᱵᱟ ᱜᱮᱠᱚ ᱜᱚᱴᱟᱭᱟᱠᱚ᱾ ᱦᱮᱸ᱾ ᱩᱱᱨᱮ ᱩᱱᱤ ᱠᱩᱲᱤ ᱜᱤᱫᱽᱨᱟᱹᱣᱟᱜ ᱚᱫᱷᱤᱠᱟᱨ ᱫᱚ ᱛᱤᱱᱟᱹᱜ ᱴᱟ ᱵᱟᱝ ᱛᱟᱦᱮᱱ ᱠᱟᱱ ᱛᱟᱭᱟ? ᱟᱭᱤᱱ ᱨᱮᱦᱚᱸ ᱢᱮᱱᱟᱜᱼᱟ, ᱪᱟᱭᱤᱞᱰ ᱢᱮᱨᱮᱡᱽ ᱯᱨᱚᱦᱤᱵᱤᱥᱚᱱ ᱮᱠᱴ 2006 ᱨᱮ ᱢᱮᱱᱟᱜᱼᱟ᱾ ᱵᱟᱯᱞᱟ ᱨᱮᱭᱟᱜ ᱵᱚᱭᱚᱥ ᱠᱚ ᱴᱷᱤᱠ ᱠᱟᱫᱟ᱾ ᱠᱩᱲᱤ ᱜᱤᱫᱽᱨᱟᱹ ᱫᱚ ᱦᱩᱭᱩᱜ ᱠᱟᱱᱟ 18 ᱵᱚᱪᱷᱚᱨ ᱵᱚᱭᱚᱥ, ᱟᱨ ᱠᱚᱲᱟ ᱜᱤᱫᱽᱨᱟᱹᱣᱟᱜ ᱫᱚ ᱦᱩᱭᱩᱜ ᱠᱟᱱᱟ 21 ᱵᱚᱪᱷᱚᱨ ᱵᱚᱭᱚᱥ᱾ ᱡᱩᱫᱤ ᱜᱚ ᱵᱟᱵᱟ ᱡᱳᱨ ᱠᱟᱛᱮ ᱠᱩᱲᱤ ᱜᱤᱫᱽᱨᱟᱹᱭ ᱵᱟᱯᱞᱟᱭᱮᱭᱟ 18 ᱵᱚᱪᱷᱚᱨ ᱠᱷᱚᱱ ᱞᱟᱦᱟᱨᱮ, ᱛᱚ ᱜᱚ ᱵᱟᱵᱟ ᱥᱟᱥᱛᱤ ᱠᱤᱱ ᱧᱟᱢᱟ᱾ ᱮᱵᱚᱝ ᱜᱚ ᱵᱟᱵᱟ ᱥᱟᱛᱮ ᱡᱟᱦᱟᱸ ᱠᱚ ᱚᱱᱟ ᱵᱟᱯᱞᱟ ᱥᱟᱛᱮ ᱡᱩᱠᱛᱚ ᱢᱮᱱᱟᱜ ᱠᱚᱣᱟ, ᱡᱟᱦᱟᱸᱭ ᱠᱚ ᱵᱟᱯᱞᱟ ᱨᱮᱭᱟᱜ ᱠᱚ ᱛᱚᱲᱡᱳᱲ ᱮᱫᱟ, ᱩᱱᱠᱩᱣᱟᱜ ᱦᱚᱸ ᱯᱟᱱᱤᱥᱢᱮᱱᱴ ᱢᱮᱱᱟᱜᱼᱟ᱾ ᱟᱪᱪᱷᱟ, ᱱᱤᱭᱟᱹ ᱠᱷᱮᱛᱨᱮ ᱨᱮ ᱱᱚᱣᱟ ᱫᱚ ᱜᱤᱫᱽᱨᱟᱹ ᱦᱚᱲ ᱛᱚ, 18 ᱵᱚᱪᱷᱚᱨ ᱞᱟᱛᱟᱨ ᱨᱮ ᱜᱤᱫᱽᱨᱟᱹ ᱠᱚᱣᱟᱜ ᱟᱹᱭᱫᱟᱹᱨ ᱡᱟᱦᱟᱸ ᱠᱟᱛᱷᱟ ᱞᱟᱹᱭ ᱦᱩᱭᱩᱜ ᱠᱟᱱᱟ, ᱛᱚ ᱱᱩᱠᱩ ᱜᱤᱫᱽᱨᱟᱹ ᱵᱩᱡᱽ ᱮᱫᱟ ᱠᱚ ᱡᱮ ᱟᱞᱮ ᱢᱤᱫᱴᱟᱝ ᱥᱟᱥᱮᱛ ᱨᱮᱞᱮ ᱯᱟᱲᱟᱜ ᱠᱟᱱᱟ, ᱛᱚ ᱛᱟᱦᱚᱞᱮ ᱱᱩᱠᱩ ᱫᱚ ᱚᱠᱟ ᱨᱮᱠᱚ ᱪᱟᱞᱟᱜᱼᱟ? ᱟᱭᱳ ᱵᱟᱵᱟ ᱦᱚᱸ ᱠᱟᱛᱷᱟ ᱵᱟᱝ ᱠᱚ ᱟᱸᱡᱚᱢ ᱮᱫᱟ, ᱢᱮᱱᱠᱷᱟᱱ ᱟᱠᱚ ᱚᱠᱟ ᱨᱮᱠᱚ ᱪᱟᱞᱟᱣ ᱠᱟᱛᱮ ᱱᱚᱣᱟ ᱞᱟᱹᱞᱤᱥ ᱠᱚ ᱡᱟᱱᱟᱣ ᱫᱟᱲᱮᱭᱟᱜᱼᱟ ᱠᱚ? ᱚᱱᱟ ᱞᱟᱹᱜᱤᱫ ᱫᱚ ᱵᱤᱵᱷᱤᱱᱱᱚ ᱚᱛᱷᱚᱨᱤᱴᱤ ᱢᱮᱱᱟᱜ ᱠᱚᱣᱟ, ᱮᱵᱚᱝ ᱚᱱᱟ ᱫᱚ ᱰᱤᱯᱷᱟᱨᱮᱱᱴ ᱞᱮᱵᱮᱞ ᱨᱮ ᱢᱮᱱᱟᱜ ᱠᱚᱣᱟ᱾ ᱜᱤᱫᱽᱨᱟᱹ ᱠᱚ ᱥᱮᱱ ᱫᱟᱲᱮᱭᱟᱜᱼᱟ, ᱵᱟ ᱜᱤᱫᱽᱨᱟᱹ ᱦᱩᱭ ᱠᱟᱛᱮ ᱮᱴᱟᱜ ᱦᱚᱲ ᱠᱚ ᱥᱮᱱ ᱫᱟᱲᱮᱭᱟᱜᱼᱟ᱾ ᱡᱮᱢᱚᱱ ᱯᱚᱧᱪᱟᱭᱮᱛ ᱞᱮᱵᱮᱞ ᱨᱮ ᱢᱮᱱᱟᱜᱼᱟ, ᱪᱟᱭᱤᱞᱰ ᱣᱮᱞᱯᱷᱮᱭᱟᱨ ᱠᱚᱢᱤᱴᱤ ᱢᱮᱱᱟᱜᱼᱟ, ᱵᱟ ᱪᱟᱭᱤᱞᱰ ᱯᱨᱚᱴᱮᱠᱥᱚᱱ ᱠᱚᱢᱤᱴᱤ ᱦᱚᱸ ᱢᱮᱱᱟᱜᱼᱟ, ᱚᱸᱰᱮᱢ ᱥᱮᱱ ᱫᱟᱲᱮᱭᱟᱜᱼᱟ᱾ ᱥᱮᱵᱷᱟᱵᱮ ᱪᱟᱭᱤᱞᱰ ᱯᱨᱚᱴᱮᱠᱥᱚᱱ ᱠᱚᱢᱤᱴᱤ ᱟᱢᱟᱜ ᱵᱞᱚᱠ ᱞᱮᱵᱮᱞ ᱨᱮᱦᱚᱸ ᱢᱮᱱᱟᱜᱼᱟ, ᱰᱤᱥᱴᱨᱤᱠᱴ ᱞᱮᱵᱮᱞ ᱨᱮᱦᱚᱸ ᱢᱮᱱᱟᱜᱼᱟ, ᱥᱴᱮᱴ ᱞᱮᱵᱮᱞ ᱨᱮᱦᱚᱸ ᱢᱮᱱᱟᱜᱼᱟ᱾ ᱮᱵᱚᱝ ᱡᱮᱨᱚᱠᱚᱢ ᱫᱷᱚᱨᱚᱱ ᱨᱟᱭᱤᱴ ᱛᱟᱦᱮᱱᱟ, ᱚᱱᱠᱟ ᱚᱛᱷᱚᱨᱤᱴᱤ ᱠᱚ ᱟᱞᱟᱫᱟ ᱟᱞᱟᱫᱟ ᱤᱫᱤᱜ ᱟᱠᱚ᱾ ᱮᱵᱚᱝ ᱠᱤᱱᱛᱩ ᱱᱚᱣᱟ ᱚᱛᱷᱚᱨᱤᱴᱤ ᱠᱤᱱᱛᱩ ᱯᱨᱚᱛᱮᱠᱴᱤ ᱞᱮᱵᱮᱞ ᱨᱮ ᱯᱚᱨ ᱯᱚᱨ ᱞᱟᱛᱟᱨ ᱠᱷᱚᱡ ᱪᱚᱴ ᱦᱟᱹᱵᱤᱡ ᱢᱮᱱᱟᱜᱼᱟ᱾ ᱡᱮᱢᱚᱱ ᱡᱩᱫᱤ ᱢᱤᱫᱴᱮᱡ ᱥᱤᱥᱩ ᱥᱨᱚᱢᱤᱠ ᱠᱷᱮᱛᱨᱮ ᱨᱮ, ᱥᱤᱥᱩ ᱥᱨᱚᱢᱤᱠ ᱠᱷᱮᱛᱨᱮ ᱨᱮ ᱚᱠᱟᱨᱮᱢ ᱥᱮᱱᱚᱜᱼᱟ, ᱚᱠᱟᱨᱮᱢ ᱨᱤᱯᱳᱨᱴᱟ? ᱚᱱᱟ ᱞᱮᱵᱟᱨ ᱤᱱᱥᱯᱮᱠᱴᱚᱨ ᱢᱮᱱᱟᱜ ᱠᱚᱣᱟ, ᱞᱮᱵᱟᱨ ᱤᱱᱥᱯᱮᱠᱴᱚᱨ ᱴᱷᱮᱡ ᱮᱢ ᱥᱮᱱ ᱫᱟᱲᱮᱭᱟᱜᱼᱟ, ᱞᱮᱵᱟᱨ ᱠᱚᱢᱤᱥᱚᱱᱟᱨ ᱴᱷᱮᱡ ᱮᱢ ᱥᱮᱱ ᱫᱟᱲᱮᱭᱟᱜᱼᱟ, ᱰᱤᱥᱴᱨᱤᱠᱴ ᱨᱮ ᱞᱮᱵᱟᱨ ᱴᱟᱥᱠ ᱯᱷᱳᱨᱥ ᱢᱮᱱᱟᱜᱼᱟ, ᱚᱸᱰᱮᱢ ᱥᱮᱱ ᱫᱟᱲᱮᱭᱟᱜᱼᱟ᱾ ᱛᱟᱨᱯᱚᱨᱮ ᱟᱢ ᱥᱴᱮᱴ ᱪᱟᱭᱤᱞᱰ ᱯᱨᱚᱴᱮᱠᱥᱚᱱ ᱥᱳᱥᱟᱭᱴᱤ ᱨᱮᱢ ᱥᱮᱱ ᱫᱟᱲᱮᱭᱟᱜᱼᱟ, ᱰᱤᱥᱴᱨᱤᱠᱴ ᱪᱟᱭᱤᱞᱰ ᱯᱨᱚᱴᱮᱠᱥᱚᱱ ᱥᱳᱥᱟᱭᱴᱤ ᱨᱮᱢ ᱥᱮᱱ ᱫᱟᱲᱮᱭᱟᱜᱼᱟ, ᱵᱤᱵᱷᱤᱱᱱᱚ ᱥᱴᱮᱡᱽ ᱨᱮ ᱟᱢᱮᱢ ᱥᱮᱱ ᱫᱟᱲᱮᱭᱟᱜᱼᱟ᱾ ᱮᱵᱚᱝ ᱚᱸᱰᱮ ᱠᱷᱚᱡ ᱥᱮᱱ ᱠᱟᱛᱮ ᱟᱢ ᱨᱮᱢᱮᱰᱤᱢ ᱧᱟᱢᱟ᱾ ᱜᱤᱫᱽᱨᱟᱹ ᱱᱤᱡᱮ ᱜᱮ ᱪᱟᱞᱟᱣ ᱫᱟᱲᱮᱭᱟᱜᱼᱟᱭ, ᱵᱟᱝᱠᱷᱟᱡ ᱫᱚ ᱦᱮᱸ, ᱩᱱᱤ ᱡᱩᱫᱤ ᱵᱟᱭ ᱪᱟᱞᱟᱣ ᱫᱟᱲᱮᱭᱟᱜ ᱠᱟᱱᱟ, ᱩᱱᱤ ᱟᱥᱮ ᱯᱟᱥᱮ ᱨᱮᱱ ᱦᱚᱲ, ᱩᱱᱤ ᱦᱚᱭ ᱡᱟᱦᱟᱸᱭ ᱠᱚ ᱥᱮᱱᱚᱜᱼᱟ᱾ ᱮᱵᱚᱝ ᱱᱚᱣᱟ ᱦᱚᱸ ᱢᱮᱱᱟᱜᱼᱟ, ᱪᱟᱭᱤᱞᱰ ᱯᱨᱚᱴᱮᱠᱥᱚᱱ ᱠᱚᱢᱤᱴᱤ ᱢᱮᱱᱟᱜᱼᱟ, ᱪᱟᱭᱤᱞᱰ ᱨᱟᱭᱤᱴᱥ ᱯᱨᱚᱴᱮᱠᱥᱚᱱ ᱠᱚᱢᱤᱴᱤ ᱟᱵᱚ ᱳᱭᱮᱥᱴ ᱵᱮᱝᱜᱚᱞ ᱨᱮ ᱢᱮᱱᱟᱜᱼᱟ, ᱥᱟᱱᱟᱢ ᱤᱭᱟᱹ ᱨᱮᱜᱮ, ᱥᱴᱮᱴ ᱨᱮᱜᱮ ᱢᱮᱱᱟᱜᱼᱟ᱾ ᱚᱸᱰᱮ ᱥᱮᱱ ᱠᱟᱛᱮ ᱦᱚᱸ ᱨᱮᱢᱮᱰᱤ ᱧᱟᱢᱚᱜ ᱜᱮᱭᱟ᱾ ᱡᱩᱫᱤ ᱚᱸᱰᱮ ᱥᱮᱱ ᱠᱟᱛᱮ ᱱᱟᱹᱞᱤᱥᱮᱢ ᱡᱟᱱᱟᱣ ᱫᱟᱲᱮᱭᱟᱜᱼᱟ, ᱩᱱᱠᱩ ᱪᱟᱭᱤᱞᱰ ᱨᱟᱭᱤᱴᱥ ᱠᱚᱢᱤᱴᱤ ᱠᱚ ᱛᱟᱦᱮᱱᱟ᱾ ᱚᱸᱰᱮ ᱡᱟᱦᱟᱸᱭ ᱡᱩᱫᱤ ᱠᱳᱱᱳ ᱨᱟᱭᱤᱴ ᱜᱤᱫᱽᱨᱟᱹᱣᱟᱜ ᱵᱷᱟᱭᱳᱞᱮᱥᱚᱱ ᱦᱩᱭᱩᱜᱼᱟ, ᱵᱷᱟᱭᱳᱞᱮᱥᱚᱱ ᱦᱩᱭ ᱞᱮᱱᱠᱷᱟᱱ ᱜᱤᱫᱽᱨᱟᱹᱭ ᱥᱮᱱᱚᱜ ᱠᱟᱱᱟ ᱵᱟ ᱮᱴᱟᱜ ᱦᱚᱲᱮ ᱥᱮᱱᱚᱜ ᱠᱟᱱᱟ, ᱵᱟ ᱩᱱᱠᱩ ᱦᱚᱸ ᱡᱩᱫᱤ ᱠᱚ ᱧᱮᱞ ᱮᱫᱟ ᱡᱮ ᱱᱚᱸᱰᱮ ᱪᱟᱭᱤᱞᱰ ᱨᱟᱭᱤᱴ ᱵᱷᱟᱭᱳᱞᱮᱥᱚᱱ ᱦᱩᱭᱩᱜ ᱠᱟᱱᱟ, ᱛᱚᱠᱷᱚᱱ ᱩᱱᱠᱩ ᱤᱱᱠᱩᱣᱟᱭᱨᱤᱭᱟᱠᱚ ᱟᱨ ᱩᱯᱚᱡᱩᱠᱛᱚ ᱨᱮᱢᱮᱰᱤ ᱠᱚ ᱮᱢᱚᱜᱼᱟ᱾ ᱟᱪᱪᱷᱟ, ᱢᱤᱫᱴᱟᱝ ᱜᱤᱫᱽᱨᱟᱹ ᱥᱟᱭᱮᱱᱥ ᱵᱟᱝ ᱯᱟᱲᱦᱟᱣ ᱥᱟᱱᱟᱭᱮ ᱠᱟᱱᱟ, ᱟᱨᱴᱥ ᱨᱮ ᱪᱟᱞᱟᱜᱼᱟᱭ, ᱢᱮᱱᱠᱷᱟᱱ ᱡᱳᱨ ᱠᱟᱛᱮ ᱚᱲᱟᱜ ᱠᱷᱚᱱᱟᱜ ᱠᱚ ᱢᱮᱛᱟᱭ ᱠᱟᱱᱟ ᱠᱚ ᱥᱟᱭᱮᱱᱥ ᱛᱮᱜᱮ ᱯᱟᱲᱦᱟᱣ ᱦᱩᱭᱩᱜ ᱛᱟᱢᱟ᱾ ᱱᱚᱰᱮ ᱱᱩᱭ ᱜᱤᱫᱽᱨᱟᱹ ᱪᱮᱫ ᱞᱮᱠᱟ ᱵᱷᱟᱵᱛᱮ ᱟᱡ ᱵᱩᱡᱽ ᱫᱟᱲᱮᱭᱟᱜᱼᱟᱭ ᱡᱮ ᱤᱧᱟᱹᱜ ᱫᱚ ᱱᱚᱣᱟ ᱯᱟᱲᱦᱟᱣ ᱨᱮᱱᱟᱜ ᱚᱫᱷᱤᱠᱟᱨ ᱢᱮᱱᱟᱜ ᱛᱤᱧᱟᱹ, ᱥᱮ ᱱᱚᱣᱟ ᱚᱠᱟᱨᱮ ᱚᱵᱷᱤᱡᱳᱜᱽ ᱮ ᱥᱚᱫᱚᱨᱟ? ᱱᱚᱣᱟ ᱡᱟᱦᱟᱸ ᱥᱤᱫᱽᱫᱷᱟᱱᱛᱚ ᱢᱮᱱᱟᱜ ᱠᱟᱱᱟ, ᱜᱤᱫᱽᱨᱟᱹ ᱪᱮᱫ ᱮ ᱯᱟᱲᱦᱟᱣᱟ ᱵᱟ ᱵᱷᱚᱵᱤᱥᱥᱚᱛ ᱨᱮ ᱪᱮᱫ ᱮ ᱵᱮᱱᱟᱣᱟ, ᱚᱱᱟ ᱫᱚ ᱥᱚᱢᱯᱩᱨᱱᱚ ᱚᱫᱷᱤᱠᱟᱨ ᱫᱚ ᱜᱤᱫᱽᱨᱟᱹᱣᱟᱜ ᱜᱮ᱾ ᱚᱱᱟ ᱫᱚ ᱜᱤᱫᱽᱨᱟᱹ ᱜᱮ ᱵᱷᱟᱜᱮᱭ ᱞᱟᱹᱭ ᱫᱟᱲᱮᱭᱟᱜᱼᱟ᱾ ᱮᱵᱚᱝ ᱚᱱᱟ ᱠᱷᱮᱛᱨᱮ ᱨᱮ ᱜᱤᱫᱽᱨᱟᱹ ᱠᱚ ᱱᱮᱛᱟᱨ ᱫᱚ ᱢᱚᱛᱟᱢᱚᱛ ᱯᱨᱚᱠᱟᱥ ᱨᱮᱭᱟᱜ ᱚᱫᱷᱤᱠᱟᱨ ᱠᱚ ᱮᱢᱟ ᱠᱚ ᱠᱟᱱᱟ᱾ ᱟᱭᱟᱜ ᱵᱷᱤᱭᱩᱭ ᱮᱠᱥᱯᱨᱮᱥᱟ, ᱟᱭᱟᱜ ᱵᱷᱟᱞᱮ ᱢᱚᱱᱫᱚ᱾ ᱜᱤᱫᱽᱨᱟᱹ ᱠᱚᱣᱟᱜ ᱦᱚᱠ ᱟᱹᱭᱫᱟᱹᱨ ᱡᱚᱛᱷᱟᱛ ᱥᱟᱺᱦᱤᱡ ᱯᱟᱞᱟᱜ ᱠᱟᱱᱟ ᱥᱮ ᱵᱟᱝ, ᱚᱱᱟ ᱫᱚ ᱚᱠᱚᱭᱮ ᱧᱮᱞᱟ? ᱚᱱᱟ ᱦᱚᱛᱮᱡ ᱛᱮ ᱵᱤᱵᱷᱤᱱᱱᱚ ᱨᱚᱠᱚᱢ ᱨᱮᱭᱟᱜ ᱟᱭᱤᱱ ᱢᱮᱱᱟᱜᱼᱟ᱾ ᱟᱵᱚ ᱫᱤᱥᱚᱢ ᱨᱮᱦᱚᱸ ᱢᱮᱱᱟᱜᱼᱟ, ᱵᱤᱵᱷᱤᱱᱱᱚ ᱤᱱᱴᱟᱨᱱᱮᱥᱱᱟᱞ ᱴᱨᱤᱴᱤ ᱢᱟᱫᱽᱫᱷᱚᱢ ᱨᱮ ᱨᱤᱠᱚᱜᱱᱤᱥᱚᱱ ᱢᱮᱱᱟᱜᱼᱟ ᱜᱤᱫᱽᱨᱟᱹ ᱠᱚᱣᱟᱜ ᱪᱮᱫ ᱪᱮᱫ ᱚᱫᱷᱤᱠᱟᱨ ᱢᱮᱱᱟᱜᱼᱟ᱾ ᱡᱮᱢᱚᱱ ᱡᱮᱢᱚᱱ ᱚᱫᱷᱤᱠᱟᱨ ᱨᱮᱭᱟᱜ ᱵᱷᱟᱭᱳᱞᱮᱥᱚᱱ ᱦᱩᱭᱩᱜᱼᱟ, ᱥᱮᱵᱷᱟᱵᱮ ᱵᱤᱵᱷᱤᱱᱱᱚ ᱚᱛᱷᱚᱨᱤᱴᱤ ᱢᱮᱱᱟᱜ ᱠᱚᱣᱟ ᱮᱵᱚᱝ ᱵᱤᱵᱷᱤᱱᱱᱚ ᱞᱮᱵᱮᱞ ᱨᱮ ᱢᱮᱱᱟᱜ ᱠᱚᱣᱟ᱾ ᱡᱮᱢᱚᱱ ᱯᱚᱧᱪᱟᱭᱮᱛ ᱞᱮᱵᱮᱞ ᱨᱮ ᱢᱮᱱᱟᱜᱼᱟ, ᱟᱢᱟᱜ ᱵᱞᱚᱠ ᱞᱮᱵᱮᱞ ᱨᱮ ᱢᱮᱱᱟᱜᱼᱟ, ᱰᱤᱥᱴᱨᱤᱠᱴ ᱞᱮᱵᱮᱞ ᱨᱮ ᱢᱮᱱᱟᱜᱼᱟ, ᱯᱩᱨᱟᱹ ᱥᱴᱮᱴ ᱞᱮᱵᱮᱞ ᱨᱮ ᱢᱮᱱᱟᱜᱼᱟ᱾ ᱥᱤᱥᱩ ᱥᱨᱚᱢᱤᱠ ᱥᱮ ᱜᱤᱫᱽᱨᱟᱹ ᱩᱢᱮᱨ ᱠᱷᱟᱹᱴᱩᱣᱟᱹ ᱠᱚ ᱢᱮᱱᱛᱮ ᱢᱤᱫᱴᱟᱝ ᱠᱟᱛᱷᱟ ᱢᱮᱱᱟᱜᱼᱟ᱾ ᱱᱚᱣᱟ ᱵᱟᱵᱚᱛ ᱛᱮ ᱢᱤᱫ ᱵᱟᱨ ᱠᱟᱛᱷᱟ ᱞᱟᱹᱭ ᱢᱮ᱾ ᱱᱚᱣᱟ ᱥᱟᱱᱟᱢ ᱠᱷᱚᱱ ᱡᱟᱦᱟᱸ ᱞᱟᱹᱴᱩ ᱥᱚᱢᱚᱥᱥᱟ ᱟᱵᱚ ᱫᱤᱥᱚᱢ ᱨᱮ ᱵᱟ ᱮᱴᱟᱜ ᱫᱤᱥᱚᱢ ᱨᱮᱦᱚᱸ, ᱚᱱᱟ ᱫᱚ ᱦᱩᱭᱩᱜ ᱠᱟᱱᱟ ᱥᱤᱥᱩ ᱥᱨᱚᱢᱤᱠ᱾ ᱠᱟᱨᱚᱱ ᱥᱤᱥᱩ ᱥᱨᱚᱢᱤᱠ ᱡᱟᱦᱟᱸ ᱥᱴᱮᱡᱽ ᱨᱮ ᱩᱱᱤ ᱠᱚ ᱠᱟᱹᱢᱤ ᱦᱚᱪᱚᱭᱮ ᱠᱟᱱᱟ, ᱥᱤᱥᱩ ᱥᱨᱚᱢᱤᱠ ᱠᱚ ᱵᱚᱱ ᱢᱮᱛᱟᱣᱟᱭ ᱠᱟᱱᱟ, ᱚᱱᱟ ᱫᱚ ᱦᱩᱭᱩᱜ ᱠᱟᱱᱟ ᱩᱱᱠᱩᱣᱟᱜ ᱥᱴᱮᱡᱽ ᱫᱚ ᱠᱷᱩᱵ ᱰᱮᱞᱤᱠᱮᱴ ᱜᱮᱭᱟ᱾ ᱚᱨᱛᱷᱟᱛ ᱱᱤᱡᱮᱨᱟᱜ ᱠᱟᱛᱷᱟ ᱦᱚᱸ ᱵᱟᱭ ᱞᱟᱹᱭ ᱫᱟᱲᱮᱭᱟᱜ ᱠᱟᱱᱟ, ᱴᱷᱤᱠ ᱜᱮᱭᱟ, ᱮᱵᱚᱝ ᱯᱨᱚᱛᱤᱵᱟᱫ ᱦᱚᱸ ᱵᱟᱭ ᱯᱨᱚᱛᱤᱵᱟᱫ ᱫᱟᱲᱮᱭᱟᱜ ᱠᱟᱱᱟ᱾ ᱡᱩᱫᱤ ᱦᱚᱸᱭ ᱯᱨᱚᱛᱤᱵᱟᱫ ᱮᱫᱟ, ᱚᱠᱚᱭ ᱦᱚᱸ ᱵᱟᱠᱚ ᱟᱸᱡᱚᱢ ᱮᱫᱟ᱾ ᱟᱪᱪᱷᱟ, ᱱᱚᱰᱮ ᱠᱤ ᱠᱳᱱᱳ ᱥᱟᱥᱛᱤ ᱨᱮᱱᱟᱜ ᱵᱮᱵᱚᱥᱛᱷᱟ ᱛᱟᱦᱮᱱᱟ ᱡᱮ ᱜᱤᱫᱽᱨᱟᱹ ᱠᱚᱢ ᱠᱷᱟᱴᱟᱣᱮᱫ ᱠᱚᱣᱟ? ᱥᱮᱠᱷᱮᱛᱨᱮ ᱟᱵᱚᱣᱟᱜ ᱮᱠᱴ ᱢᱮᱱᱟᱜᱼᱟ ᱡᱮ ᱡᱟᱦᱟᱸᱭ ᱜᱤᱫᱽᱨᱟᱹ ᱠᱚᱣᱟᱜ ᱵᱚᱭᱚᱥ 14 ᱵᱚᱪᱷᱚᱨ ᱠᱷᱚᱱ ᱠᱚᱢ, ᱩᱱᱠᱩ ᱫᱚ ᱵᱤᱯᱚᱫᱡᱚᱱᱚᱠ ᱠᱟᱨᱠᱷᱟᱱᱟ, ᱯᱷᱮᱠᱴᱨᱤ, ᱡᱟᱦᱟᱸ ᱠᱚᱨᱮ ᱜᱮ ᱠᱟᱹᱢᱤ ᱨᱮ ᱵᱟᱢ ᱞᱟᱜᱟᱣ ᱫᱟᱲᱮᱣᱟᱭᱟ᱾ ᱡᱟᱦᱟᱸᱭ ᱠᱟᱹᱢᱤ ᱨᱮ ᱞᱟᱜᱟᱣᱮᱭᱟ, ᱩᱱᱤᱭᱟᱜ ᱯᱮᱱᱟᱞᱴᱤ ᱦᱩᱭᱩᱜᱼᱟ, ᱯᱟᱱᱤᱥᱢᱮᱱᱴ ᱦᱩᱭᱩᱜᱼᱟ, ᱴᱟᱠᱟ ᱡᱚᱨᱤᱢᱟᱱᱟ ᱞᱟᱜᱟᱣᱮᱭᱟ, ᱵᱟ ᱩᱱᱤ ᱡᱮᱞ ᱦᱚᱸ ᱦᱩᱭ ᱫᱟᱲᱮᱭᱟᱜᱼᱟ᱾ ᱜᱤᱫᱽᱨᱟᱹ ᱠᱚᱣᱟᱜ ᱦᱚᱠ ᱟᱹᱭᱫᱟᱹᱨ ᱡᱩᱫᱤ ᱡᱟᱦᱟᱸᱭ ᱵᱟᱝ ᱠᱚ ᱵᱟᱛᱟᱣᱟ, ᱛᱚᱵᱮ ᱠᱷᱟᱱ ᱪᱮᱫ ᱞᱮᱠᱟᱱ ᱥᱟᱥᱮᱛ ᱨᱮᱭᱟᱜ ᱵᱚᱱᱫᱮᱡ ᱢᱮᱱᱟᱜᱼᱟ? ᱡᱮᱨᱚᱠᱚᱢ ᱚᱫᱷᱤᱠᱟᱨ ᱨᱮᱭᱟᱜ ᱵᱷᱟᱭᱳᱞᱮᱥᱚᱱ ᱦᱩᱭᱩᱜᱼᱟ, ᱨᱟᱭᱤᱴ ᱨᱮᱭᱟᱜ ᱵᱷᱟᱭᱳᱞᱮᱥᱚᱱ ᱦᱩᱭᱩᱜᱼᱟ, ᱥᱮᱭ ᱦᱤᱥᱟᱹᱵ ᱛᱮ ᱟᱢᱟᱜ ᱯᱟᱱᱤᱥᱢᱮᱱᱴ ᱦᱚᱸ ᱢᱮᱱᱟᱜᱼᱟ᱾ ᱚᱨᱛᱷᱟᱛ ᱥᱟᱱᱟᱢ ᱫᱚ ᱢᱤᱫ ᱨᱚᱠᱚᱢ ᱯᱟᱱᱤᱥᱢᱮᱱᱴ ᱵᱟᱝ, ᱵᱤᱵᱷᱤᱱᱱᱚ ᱟᱭᱤᱱ ᱨᱮ ᱵᱤᱵᱷᱤᱱᱱᱚ ᱨᱚᱠᱚᱢ ᱯᱟᱱᱤᱥᱢᱮᱱᱴ ᱢᱮᱱᱟᱜᱼᱟ᱾ ᱢᱟᱱᱚᱛᱤᱭᱟᱹ ᱢᱟᱹᱡᱷᱤ, ᱜᱤᱫᱽᱨᱟᱹ ᱠᱚᱣᱟᱜ ᱦᱚᱠ ᱟᱹᱭᱫᱟᱹᱨ ᱵᱟᱵᱚᱛ ᱛᱮ ᱟᱭᱢᱟ ᱜᱟᱱ ᱜᱚᱱᱚᱝ ᱟᱱᱟᱜ ᱠᱟᱛᱷᱟ ᱠᱚᱢ ᱞᱟᱹᱭ ᱥᱚᱫᱚᱨᱟᱫ ᱞᱮᱭᱟ᱾ ᱢᱟ ᱮᱱᱠᱷᱟᱱ ᱛᱮᱦᱮᱧ ᱫᱚ ᱱᱤᱱᱟᱹᱜ ᱫᱷᱟᱹᱵᱤᱡ ᱜᱮ᱾ ᱢᱟ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱜᱤᱫᱽᱨᱟᱹ ᱠᱚᱣᱟᱜ ᱟᱹᱭᱫᱟᱹᱨ ᱱᱚᱣᱟ ᱥᱟᱛᱟᱢ ᱵᱟᱵᱚᱛ ᱥᱩᱱᱤᱛᱟ ᱢᱟᱹᱡᱷᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱟᱞᱞᱟᱫᱤ ᱢᱩᱨᱢᱩ᱾ ᱱᱚᱣᱟ ᱠᱩᱠᱞᱤ ᱨᱚᱯᱚᱲ ᱫᱚ ᱨᱮᱠᱚᱨᱰᱤᱝ ᱦᱩᱭ ᱞᱮᱱᱟ ᱤᱝᱨᱮᱡᱤ 2016 ᱥᱟᱞᱮ ᱨᱮᱭᱟᱜ 16 ᱱᱚᱵᱷᱮᱢᱵᱚᱨ ᱨᱮ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱥᱮᱨᱮᱧ ᱟᱠᱚ ᱠᱩᱱᱟᱨᱟᱢ ᱢᱟᱱᱰᱤ ᱟᱨ ᱥᱟᱶᱛᱮᱱ ᱠᱚ, ᱨᱚᱵᱤᱞᱳᱪᱚᱱ ᱢᱩᱨᱢᱩ ᱟᱨ ᱥᱟᱶᱛᱮᱱ ᱠᱚ, ᱟᱨᱮ ᱥᱮᱨᱮᱧᱟ ᱞᱟᱞᱢᱳᱦᱚᱱ ᱴᱩᱰᱩ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱥᱟᱛᱟᱢ ᱫᱚ ᱵᱚᱫᱚᱞᱚᱜ ᱠᱟᱱ ᱦᱚᱭ ᱦᱤᱸᱥᱤᱫ᱾ ᱛᱷᱩᱛᱤᱭᱟᱭ ᱯᱨᱚᱯᱷᱮᱥᱚᱨ ᱥᱮᱢᱚᱞ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱨᱤᱸᱡᱷᱟᱹ ᱠᱟᱨᱟᱢ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱚᱛᱤᱞᱟᱞ ᱦᱟᱸᱥᱫᱟ᱾ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱨᱤᱸᱡᱟᱹ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱢᱚᱛᱤᱞᱟᱞ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾